ᱚᱸᱰᱮ ᱫᱩᱲᱩᱵ ᱢᱮᱥᱮ, ᱦᱳᱭ᱾ ᱛᱤ ᱫᱮᱠᱷᱟ ᱠᱚ ᱢᱮ᱾ ଧୀରେ, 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 ହାତ, ହାତ। ଏମିତି ଦେଇଥାନ୍ତେ। ମୁଁ ଧରିଛି। ବାପରେ। ᱱᱚᱜᱼᱚ ᱱᱟᱛᱮ ᱥᱮᱱᱚᱜ ᱞᱟᱹᱜᱤᱫ ᱞᱮ, ᱱᱚᱣᱟ ᱫᱚ ᱨᱳᱯᱣᱮ, ᱦᱟᱱᱮ ᱪᱮᱛᱟᱱ ᱫᱷᱟᱹᱵᱤᱡ ᱧᱮᱞᱚᱜ ᱠᱟᱱᱟ, ᱦᱟᱱᱟ ᱪᱮᱛᱟᱱ ᱛᱮ ᱫᱷᱟᱹᱵᱤᱡ ᱯᱩᱨᱟᱹ ᱧᱮᱞᱚᱜ ᱠᱟᱱᱟ ᱯᱩᱨᱟᱹ᱾ ᱚᱱᱟᱛᱮ ᱥᱮᱱᱚᱜ ᱞᱟᱹᱜᱤᱫ ᱞᱮ ᱱᱟᱦᱟᱜ ᱱᱤᱛᱚᱜ᱾ ᱛᱚ ᱱᱤᱛᱚᱜ ᱢᱟ ᱱᱚᱣᱟ ᱱᱩᱠᱩ ᱪᱟᱞᱟᱣ ᱯᱚᱨᱮ ᱟᱞᱮᱭᱟᱜ ᱯᱷᱮᱡᱽ ᱦᱤᱡᱩᱜ ᱞᱟᱹᱜᱤᱫ ᱱᱟᱦᱟᱜ᱾ ᱟᱨ ᱱᱩᱭ ᱫᱚ ᱵᱚᱛᱚᱨ ᱦᱩᱭᱱᱟ ᱚᱞᱨᱮᱰᱤ᱾ ᱱᱩᱭ ᱫᱚ ᱢᱟᱱᱮ ᱱᱤᱛᱚᱜ ᱦᱤᱡᱩᱜ ᱠᱟᱱᱟ, ᱟᱹᱞᱤᱧᱟᱜ ᱯᱟᱹᱲᱤ ᱢᱮᱱᱟᱜ ᱛᱟᱹᱞᱤᱧᱟ᱾ ᱟᱨ ᱮᱠᱥᱟᱭᱤᱴᱢᱮᱱᱴ ᱨᱮ ᱱᱩᱭ ᱫᱚ ᱥᱚᱫᱟ ᱵᱚᱛᱚᱨ, ᱩᱱᱤ ᱚᱠᱟᱭᱱᱟ, ᱩᱠᱩᱭᱱᱟ, ᱩᱠᱩᱭᱱᱟ ᱧᱮᱞ ᱛᱟᱵᱚᱱ ᱢᱟᱱᱮ ᱯᱮ᱾ ᱟᱹᱰᱤ ᱪᱮᱛᱟᱱ ᱨᱮ ᱱᱚᱝᱠᱟ ᱵᱷᱟᱵᱮ ᱪᱟᱞᱟᱣ ᱦᱩᱭᱩᱜ ᱠᱟᱱᱟ, ᱛᱚ ᱵᱚᱛᱚᱨ ᱢᱟ ᱵᱩᱡᱷᱟᱹᱜᱼᱟ ᱯᱩᱨᱟᱹ ᱥᱮ᱾ ᱥᱤᱫᱷᱟᱹ ᱱᱚᱝᱠᱟ ᱯᱩᱨᱟᱹ ᱩᱥᱩᱞ ᱥᱮᱱ ᱥᱮᱫ ᱪᱟᱞᱟᱣ ᱦᱩᱭᱩᱜᱼᱟ᱾ ᱟᱨ ᱱᱤᱠᱳ ᱯᱟᱨᱠ ᱨᱮ ᱚᱠᱟ ᱫᱮᱡ ᱞᱮᱱᱟ ᱞᱮ, ᱚᱱᱟ ᱫᱚ ᱥᱤᱫᱷᱟ ᱱᱚᱝᱠᱟ ᱪᱮᱛᱟᱱ ᱥᱮᱱ, ᱟᱨ ᱱᱚᱣᱟ ᱫᱚ ᱱᱚᱝᱠᱟ ᱱᱟ, ᱱᱤᱠᱳ ᱯᱟᱨᱠ ᱨᱮ ᱫᱚ ᱥᱤᱫᱷᱟ ᱛᱟᱦᱮᱱᱟ᱾ ᱟᱰᱵᱷᱮᱧᱪᱟᱨ ᱞᱟᱹᱜᱤᱫ ᱚᱞᱣᱮᱡᱽ ᱨᱮᱰᱤ᱾ ᱟᱪᱪᱷᱟ, ᱢᱚᱡᱽ ᱨᱮ ᱠᱚᱥᱴᱚ ᱯᱮ᱾ ᱱᱚᱣᱟ ᱥᱟᱭᱤᱰ ᱫᱩᱲᱩᱵ ᱢᱮ᱾ ᱮᱠᱡᱤᱴ ᱥᱮᱯᱚᱴᱮ᱾ ରେକର୍ଡିଂ ହେଇଗଲା, ରେକର୍ଡ ହେଇଗଲା ତାଙ୍କର। ᱞᱟᱹᱭ ᱢᱮ, ᱞᱟᱹᱭ ᱢᱮ᱾ ᱱᱤᱛᱚᱜ ᱫᱚ ᱢᱟᱱᱮ ᱱᱤᱛᱚᱜ ᱜᱮ ᱚᱱᱮ ᱡᱮ ᱯᱨᱚᱥᱟᱫ ᱢᱮᱱᱟᱜᱼᱟ, ᱚᱱᱟ ᱯᱨᱚᱥᱟᱫ ᱩᱱᱠᱩ ᱦᱩᱯᱴᱟᱹ ᱜᱮ, ᱩᱱᱠᱩ ᱦᱟᱹᱬᱩ ᱢᱮᱱᱟᱜ ᱠᱚᱣᱟ, ᱦᱩᱯᱴᱟᱹ ᱜᱮ ᱟᱴᱟᱠᱮᱜᱼᱟ ᱠᱚ, ᱦᱩᱯᱴᱟᱹ ᱜᱮ᱾ ᱦᱮᱸ᱾ ᱛᱚ ᱚᱱᱟ ᱧᱮᱞ ᱛᱮᱜᱮ ᱯᱩᱨᱟᱹ ᱵᱚᱛᱚᱨ ᱵᱩᱡᱷᱟᱹᱜᱼᱟ᱾ ᱟᱨ ᱱᱤᱛᱚᱜ ᱫᱮᱡᱚᱜ ᱠᱟᱱᱟᱞᱮ ᱱᱤᱛᱚᱜ, ᱱᱚᱜᱼᱚᱭ ᱚᱱᱟ ᱫᱮᱡᱚᱜ ᱠᱟᱱᱟᱞᱮ᱾ ᱵᱟᱯᱨᱮ᱾ ᱯᱩᱨᱟᱹ ᱪᱮᱛᱟᱱ ᱛᱮ ᱫᱮᱡᱚᱜ ᱞᱟᱹᱜᱤᱫ ᱞᱮ᱾ ᱚᱱᱛᱮ ᱯᱩᱨᱟᱹ ᱥᱤᱫᱷᱟᱹ ᱫᱮᱡᱚᱜ ᱠᱟᱱᱟᱞᱮ᱾ ᱯᱩᱨᱟᱹ ᱩᱥᱩᱞ ᱜᱮᱭᱟ᱾ ᱢᱚᱡᱟ ᱦᱤᱡᱩᱜ ᱠᱟᱱᱟ ᱯᱩᱨᱟᱹ᱾ ᱪᱮᱫ ᱥᱟᱣᱩᱱᱰᱚᱜ ᱠᱟᱱᱟ? ᱰᱤᱡᱮ ᱵᱟᱡᱟᱣ᱾ मरेंगे तो मरेंगे और क्या, साथ में मरेंगे। ᱟᱨ ᱱᱩᱠᱤᱱ ᱫᱚ ᱟᱞᱮ ᱥᱟᱶ ᱛᱮᱜᱮ ᱦᱮᱡ ᱟᱠᱟᱱᱟ ᱠᱤᱱ ᱜᱚᱲᱚ ᱞᱟᱹᱜᱤᱫ ᱯᱩᱨᱟᱹ᱾ ᱟᱫᱚ ᱢᱟᱱᱮ ᱦᱟᱹᱬᱩ ᱥᱟᱞᱟᱜ ᱫᱳᱥᱛᱤ ᱜᱮᱭᱟ ᱱᱟ? ᱦᱳᱭ, ᱦᱳᱭ, ᱱᱩᱠᱤᱱ ᱫᱚ ᱦᱟᱹᱬᱩ ᱥᱟᱞᱟᱜ ᱯᱩᱨᱟᱹ ᱫᱳᱥᱛᱤ ᱠᱟᱱᱟ ᱠᱤᱱ᱾ ᱚᱸᱰᱮ ᱡᱚᱢᱟᱜ ᱠᱚ ᱮᱢᱮᱫ ᱠᱚᱣᱟ ᱠᱤᱱ ᱛᱚ ᱛᱤ ᱨᱮᱜᱮ᱾ ᱟᱨ ᱫᱮᱠᱷᱟᱣ ᱵᱤᱱᱟᱞᱤᱧ ᱱᱟ, ᱚᱸᱰᱮ ᱪᱮᱛᱟᱱ ᱨᱮ ᱪᱟᱞᱟᱣ ᱞᱮᱠᱷᱟᱱ ᱱᱟ, ᱩᱱᱠᱩ ᱦᱟᱹᱬᱩ ᱥᱟᱞᱟᱜ ᱱᱟ ᱵᱷᱤᱰᱤᱭᱳ᱾ ᱵᱟᱯᱨᱮ, ᱱᱤᱛᱚᱜ ᱫᱚ ᱡᱟᱹᱥᱛᱤ ᱤᱭᱟᱹ ᱵᱩᱡᱷᱟᱹᱜ ᱠᱟᱱᱟ᱾ ᱦᱟᱱᱮ ᱵᱟᱯᱨᱮ, ᱚᱱᱟ ᱩᱥᱩᱞ ᱛᱮ᱾ ସେପଟେ ଦେଖ, ନଦୀର ଭିଉ। ᱦᱟᱱᱮ ᱵᱩᱨᱩ᱾ ଜଙ୍ଗଲ ଭିଉ। ᱱᱚᱣᱟ ᱢᱤᱫᱴᱮᱱ, ᱚᱱᱛᱮ ᱨᱮ ᱚᱱᱟ ᱧᱮᱞ ᱫᱟᱲᱮᱭᱟᱜ ᱠᱟᱱᱟ ᱯᱮ ᱜᱟᱰᱟ, ᱚᱱᱟ ᱜᱟᱰᱟ ᱫᱚ ᱨᱩᱥᱤᱠᱚᱞᱭᱟ ᱜᱟᱰᱟ ᱠᱟᱱᱟ᱾ ᱚᱱᱟ ᱫᱚ ᱞᱟᱹᱭᱮᱜᱼᱟ ᱠᱚ, ᱱᱚᱛᱮ ᱨᱮ ᱞᱟᱹᱭ ᱜᱮᱭᱟ ᱠᱚ ᱡᱮ ᱜᱚᱝᱜᱟ, ᱟᱵᱚ ᱡᱮ ᱜᱚᱝᱜᱟ ᱱᱚᱫᱤ, ᱚᱸᱰᱮ ᱠᱷᱚᱱ 100 ᱥᱮᱨᱢᱟ ᱥᱮᱬᱟ ᱜᱮᱭᱟ᱾ ᱢᱟᱱᱮ ᱱᱩᱭ ᱫᱚ ᱟᱹᱰᱤ ᱢᱟᱨᱮ ᱜᱟᱰᱟ ᱠᱟᱱᱟ᱾ ᱱᱚᱰᱮ ᱫᱚ ᱟᱴᱠᱟ ᱫᱚ ᱦᱩᱭᱩᱜᱼᱟ ᱥᱮ? ᱟᱫᱚ ᱦᱟᱸᱰᱮ ᱦᱚᱞᱴᱚᱜ ᱠᱟᱱ ᱛᱟᱠᱚ᱾ ᱟᱨ ᱱᱩᱭ ᱢᱟᱹᱭ ᱪᱮᱫ? ᱛᱚᱞ ᱫᱮᱠᱷᱚ᱾ ᱵᱟᱯ ᱨᱮ, ᱦᱟᱱᱮ ᱥᱟᱹᱲᱤ ᱧᱮᱞᱚᱜ ᱠᱟᱱᱟ᱾ ᱵᱟᱯ ᱨᱮ ᱵᱟᱯ᱾ ᱧᱮᱞᱚᱜ ᱠᱟᱱᱟ? ᱦᱚᱸ᱾ ᱱᱤᱛᱚᱜ ᱛᱟᱞᱟ ᱦᱟᱭᱤᱴ ᱥᱮᱴᱮᱨ ᱟᱠᱟᱱᱟᱞᱮ᱾ ᱟᱨᱚ ᱥᱮᱴᱮᱨᱚᱜ ᱞᱟᱹᱜᱤᱫ ᱞᱮ᱾ ᱦᱟᱱᱛᱮ ᱨᱮᱫᱚ ᱨᱩᱥᱤᱠᱚᱞᱭᱟ ᱱᱚᱫᱤ᱾ ᱥᱮ ᱜᱟᱝ ᱨᱟᱭ᱾ ᱟᱨ ᱦᱟᱱᱛᱮ ᱨᱮᱫᱚ ᱵᱟᱝ ᱧᱮᱞᱚᱜ ᱠᱟᱱᱟ, ᱚᱱᱮ ᱚᱱᱛᱮ ᱨᱮᱫᱚ ᱟᱹᱛᱩ, ᱟᱹᱛᱩ᱾ ᱟᱨ ᱱᱩᱭ ᱮᱠᱥᱯᱞᱳᱨᱟᱨ, ᱤᱱᱴᱟᱨᱱᱮᱥᱱᱟᱞ ᱵᱞᱚᱜᱟᱨ ᱵᱮᱱᱟᱜ ᱠᱟᱱᱟ᱾ ᱤᱧ ᱫᱚ ᱥᱚᱫᱟ ᱵᱮᱞᱟ ᱫᱟᱬᱟᱱ ᱥᱟᱱᱟᱧ ᱜᱮᱭᱟ, ᱴᱨᱟᱵᱷᱮᱞᱟᱨ᱾ ᱟᱨ ᱩᱱᱤ ᱢᱟᱹᱭ ᱪᱮᱫ ᱧᱮᱞ ᱯᱮ, ᱪᱮᱫ ᱞᱮᱠᱟ ᱵᱚᱛᱚᱨᱚᱜ ᱠᱟᱱᱟ᱾ एंजॉय, जस्ट फील, भविष्य में जे मौत अभी सामने ही है, क्या करोगे? ᱟᱢ ᱟᱞᱚᱢ ᱞᱟᱹᱭᱟ ᱱᱚᱝᱠᱟ ᱱᱤᱛᱚᱜ ᱫᱚ᱾ ᱥᱮᱴᱮᱨ ᱤᱫᱤᱱᱟᱞᱤᱧ᱾ ᱡᱟᱹᱥᱛᱤ ᱜᱷᱟᱹᱲᱤᱡ ᱵᱟᱝ ᱴᱟᱭᱤᱢ ᱞᱟᱜᱟᱣ ᱞᱮᱱᱟ, ᱠᱷᱟᱹᱞᱤ 5 ᱢᱤᱱᱤᱴ ᱜᱟᱱ ᱜᱮ ᱞᱟᱜᱟᱣ ᱞᱮᱱᱟ᱾ ᱦᱳᱭ᱾ 5 ᱢᱤᱱᱤᱴ ᱜᱟᱱ ᱦᱩᱭᱩᱜ ᱠᱟᱱᱟ᱾ ᱛᱟᱨᱯᱚᱨᱮ ᱱᱤᱛ ᱟᱬᱜᱚ ᱵᱟᱞᱟ᱾ ᱟᱨ ᱱᱚᱰᱮ ᱱᱟᱦᱟᱜ ᱢᱤᱫᱴᱤᱡ ᱟᱭᱳ ᱢᱮᱱᱟᱜ ᱠᱚᱣᱟ, ᱟᱭᱳ ᱛᱟᱹᱠᱤᱱ ᱢᱮᱱᱟᱜ ᱠᱤᱱᱟ ᱚᱸᱰᱮ ᱜᱮ᱾ ᱠᱟᱹᱴᱤᱡ ᱪᱩᱞᱩᱝ ᱩᱱᱠᱤᱱ ᱫᱚᱨᱥᱚᱱ ᱪᱟᱞᱟᱜ ᱠᱟᱱᱟᱞᱤᱧ, ᱩᱱᱠᱤᱱ ᱜᱮ ᱫᱚᱨᱥᱚᱱ ᱪᱟᱞᱟᱜ ᱠᱟᱱᱟᱞᱤᱧ᱾ ᱟᱹᱰᱤ ᱥᱮᱫᱟᱭ ᱟᱭᱳ ᱠᱟᱱᱟᱭ᱾ ᱢᱟᱱᱮ ᱵᱩᱨᱩ ᱪᱮᱛᱟᱱ ᱨᱮ ᱢᱮᱱᱟᱭᱟ᱾ ᱦᱳᱭ, ᱦᱳᱭ, ᱵᱩᱲᱦᱤ ᱟᱭᱳ ᱛᱟᱵᱚᱱ᱾ ᱟᱫᱚ ᱩᱱᱤ ᱜᱮ ᱵᱩᱨᱩ ᱪᱮᱛᱟᱱ ᱨᱮ, ᱟᱨ ᱟᱵᱚ ᱢᱟ ᱵᱩᱨᱩ ᱜᱮ ᱵᱚᱸᱜᱟᱭ ᱜᱮᱭᱟᱵᱚᱱ᱾ ᱛᱚ ᱚᱸᱰᱮ ᱵᱷᱤᱛᱤᱨ ᱨᱮᱜᱮ ᱩᱫᱽᱵᱷᱟᱵᱚᱱ ᱟᱠᱟᱱᱟᱭ ᱩᱱᱤ ᱟᱭᱳ᱾ ᱛᱚ ᱩᱱᱤ ᱜᱮ ᱫᱚᱨᱥᱚᱱ ᱪᱟᱞᱟᱜ ᱠᱟᱱᱟᱞᱮ᱾ ᱛᱚ ᱪᱚᱞᱚ ᱟᱯᱮ ᱦᱚᱸ ᱥᱟᱶᱛᱮ᱾ ᱥᱮᱴᱮᱨ᱾ ᱟᱹᱰᱤ ᱥᱮᱫᱟᱭ ᱨᱮᱱᱟᱜ, ᱦᱳᱭ, ᱥᱮᱴᱮᱨ ᱱᱟᱞᱮ᱾ ଏଠି ଖୋଲିବା ପାଇଁ କିଏ ଅଛନ୍ତି ନା? ଅଛନ୍ତି। ଅଛନ୍ତି ନା? ଆଚ୍ଛା, ଆଚ୍ଛା, ହଁ, ସେଇଟା। ଫାଇନାଲି ᱥᱮᱴᱮᱨ ᱮᱱᱟᱞᱮ᱾ ଆମର, ଆମେ ଚାହିଁଲେ ବି ଖୋଲି ପାରିବାନି। ଖୋଲି ପାରିବାନି ନା? ବାହାର ଲକ୍। ଓହୋ। ହଁ। ଆସିଗଲା, ପହଞ୍ଚିଗଲା। ᱯᱷᱟᱭᱱᱟᱞᱤ ᱥᱮᱴᱮᱨ ᱮᱱᱟᱞᱮ᱾ ᱦᱮᱞᱳ᱾ ᱟᱨ ᱱᱚᱛᱮ ᱨᱮ ᱯᱩᱨᱟᱹᱯᱩᱨᱤ ᱦᱟᱹᱬᱩ ᱛᱟᱦᱮᱸ ᱠᱚᱜᱼᱟ ᱠᱚ᱾ ᱟᱜᱮ ᱯᱨᱚᱛᱷᱚᱢ ᱫᱚᱨᱥᱚᱱ ᱞᱮᱜᱮ ᱵᱚᱱ, ᱟᱜᱮ ᱵᱚᱸᱜᱟ ᱦᱚᱴᱚ ᱞᱮᱜᱮ ᱵᱚᱱ, ᱛᱟᱨᱯᱚᱨᱮ ᱪᱟᱞᱟᱜ ᱟᱵᱚᱱ᱾ ଚାଲନ୍ତୁ, କୋଉ ପଟେ ଯିବା? ଯିବାଟା ଏଇ ପଟେ ନା? ᱚᱦᱚ᱾ ରଖିଦେଇ ପଳଉଛନ୍ତି। ᱦᱟᱱᱟ ᱥᱟᱭᱤᱰ ᱞᱟᱛᱟᱨ ᱨᱮ ᱪᱮᱫᱠᱟ ᱧᱮᱞᱚᱜ ᱠᱟᱱᱟ, ᱧᱮᱞ ᱛᱟᱵᱚᱱ ᱯᱮ ᱯᱩᱨᱟᱹ᱾ ᱱᱚᱣᱟ ᱫᱚ ᱯᱩᱨᱟᱹ ᱵᱩᱨᱩ ᱪᱮᱛᱟᱱ ᱛᱮ, ᱟᱨ ᱱᱚᱰᱮ ᱛᱟᱲᱟᱢ ᱠᱟᱛᱮ ᱦᱮᱡ ᱞᱮᱠᱷᱟᱱ 1 ᱜᱷᱚᱱᱴᱟ 2 ᱜᱷᱚᱱᱴᱟ ᱜᱟᱱ ᱴᱟᱭᱤᱢ ᱞᱟᱜᱟᱜ ᱠᱟᱱᱟ᱾ ᱟᱪᱪᱷᱟ, ᱟᱪᱪᱷᱟ, ᱱᱤᱛᱚᱜ ᱞᱮᱴ ᱟᱠᱟᱱᱟ ᱵᱚᱱ, ᱠᱟᱹᱴᱤᱡ ᱪᱩᱞᱩᱝ ᱫᱚᱨᱥᱚᱱ ᱟᱹᱜᱩ ᱞᱮᱜᱮ ᱢᱟ, ᱛᱟᱨᱯᱚᱨᱮ ᱦᱮᱡ ᱠᱟᱛᱮ ᱫᱮᱠᱷᱟᱭᱮᱫ ᱯᱮ ᱤᱧ ᱵᱮᱥ ᱞᱮᱠᱟ᱾ ᱱᱚᱣᱟᱴᱟᱜ ᱵᱟᱝ? ᱦᱳᱭ, ᱱᱚᱰᱮ ᱫᱚ ᱵᱟᱝᱟ, ᱵᱷᱤᱛᱤᱨ ᱥᱮᱱ᱾ ᱱᱚᱣᱟ ᱠᱚ ᱧᱮᱧᱮᱞ ᱡᱤᱱᱤᱥ ᱟᱨᱠᱤ᱾ ᱚᱠᱟᱭ ᱫᱟ? ᱵᱟᱵᱟᱨᱮ! ନା, ନା, ପିଟନି। ଆରେ, ତାଙ୍କୁ ନ କଲେ ଏମିତି ହବନି, ନହେଲେ ତ କାମୁଡ଼ି ଦେବେ ବା। ᱦᱟᱛ ᱨᱮ ᱮᱢᱟ ᱠᱚᱢᱮ, ᱫᱩᱲᱩᱵ ᱢᱮ, ᱚᱸᱰᱮ ᱫᱩᱲᱩᱵ ᱢᱮ᱾ ᱚᱸᱰᱮ ᱫᱩᱲᱩᱵ ᱢᱮ ᱥᱮ, ᱦᱳᱭ᱾ ᱛᱤ ᱫᱮᱠᱷᱟ ᱠᱚᱢᱮ᱾ ᱦᱳᱭ, ᱩᱱᱤ ᱜᱤᱫᱽᱨᱟᱹ, ᱜᱤᱫᱽᱨᱟᱹ᱾ ᱭᱟ, ᱟᱢ ᱫᱚ ᱵᱚᱛᱚᱨᱚᱜ ᱠᱟᱱᱟᱢ ᱪᱮᱫᱟᱜ? ᱩᱱᱠᱩ ᱜᱤᱫᱽᱨᱟᱹ ᱜᱤᱫᱽᱨᱟᱹ ᱫᱮᱠᱷᱟ ᱠᱚᱢᱮ᱾ ᱦᱳᱭ᱾ ᱱᱚᱣᱟ ᱥᱟᱭᱤᱰ ᱨᱮ ᱫᱟᱜ ᱨᱮᱱᱟᱜ ᱵᱮᱵᱚᱥᱛᱷᱟ ᱢᱮᱱᱟᱜᱼᱟ, ᱩᱱᱠᱩ ᱫᱟᱜ ᱠᱚ ᱠᱷᱩᱞᱟᱹ ᱢᱮᱱᱟᱜᱼᱟ, ᱚᱱᱟᱨᱮ ᱫᱟᱜ ᱠᱚ ᱧᱩᱭᱮᱫᱼᱟ ᱠᱚ᱾ ᱱᱚᱣᱟ ᱠᱚᱨᱮ ᱠᱚᱞ ᱠᱚ ᱵᱮᱱᱟᱣ ᱟᱠᱟᱫ ᱠᱚ ᱠᱟᱹᱴᱤᱡ ᱠᱟᱹᱴᱤᱡ, ᱧᱮᱞ ᱫᱟᱲᱮᱭᱟᱜ ᱠᱟᱱᱟ ᱯᱮ᱾ ᱟᱨ ᱩᱱᱠᱩ ᱯᱩᱨᱟᱹ ᱪᱮᱠᱟ ᱫᱟᱜ ᱠᱚ ᱧᱩᱭᱮᱫᱼᱟ ᱠᱚ᱾ ᱥᱩᱨ ᱛᱮ ᱪᱟᱞᱟᱜ ᱢᱟ ᱵᱚᱛᱚᱨ ᱜᱮ ᱵᱩᱡᱷᱟᱹᱜ ᱤᱧ, ᱩᱱᱤ ᱫᱟᱜ ᱧᱩᱭᱮᱫᱼᱟᱭ᱾ ᱩᱲᱤᱭᱟᱴᱟ᱾ ᱨᱮᱠᱚᱨᱰ ᱮᱫᱟᱢ? ᱦᱳᱭ, ᱦᱟᱯᱮ, ᱦᱟᱯᱮ, ᱚᱠᱟ ᱥᱮᱱ ᱟᱞᱚ ᱦᱤᱡᱩᱜ ᱠᱟᱱᱟ ᱧᱮᱞ ᱞᱟᱹᱜᱤᱫ᱾ ଡରନି, ଡରନି। ଦେଖ, ବିନ୍ଦାସରେ ଦବ ଯାଇକି। ଡାଇରେକ୍ଟ ବିନ୍ଦାସରେ ଦବ। ସେମିତି ତମେ ବିନ୍ଦାସ, ଡରିଲା ଭଳିଆ ଦିଅ ନା। ସେମିତି ଏମିତି ଡରେଇଲେ, ତମେ ବିନ୍ଦାସରେ ଯାଇଦିଅ। ᱨᱮᱠᱚᱨᱰ ᱮᱫᱟᱢ? ᱦᱳᱭ᱾ ବିନ୍ଦାସ ଦେଇଦିଅ। ସେ ଯାଉ ଦିଅ। ହଁ, ଆଇଲା, ଆଇଲା। ଓ ମା। ଦିଅ, ହଉ। ଏତେ ବଡ଼ଟା? ହଁ, ଦିଅ, କିଛି ଅସୁବିଧା ନାହିଁ, ଦିଅ, କିଏ ବି ଖାଇବେ। ଦାନେ ଦାନେ ନୁହଁ, ଖାଲି। ବାସ୍, ଗୁଡ୍। ଛୋଟିଆ ଯାହା ଦେଲେ ଗମେଣ୍ଟ କରିଥିଲେ। ᱵᱟᱯᱨᱮ, ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱤᱧ, ᱱᱚᱝᱠᱟ ᱯᱩᱨᱟᱹ ᱥᱟᱢᱱᱟ ᱥᱟᱢᱱᱤ ᱦᱟᱹᱬᱩ ᱠᱚ ᱧᱟᱢ ᱠᱟᱛᱮ ᱩᱱᱠᱩ ᱡᱚᱢᱟᱜ ᱠᱚ ᱮᱢ᱾ ᱟᱨ ᱱᱩᱭᱟᱜ ᱢᱟ ᱯᱷᱳᱴᱳ ᱠᱚ ᱩᱴᱷᱟᱹ ᱠᱟᱜ ᱤᱧ, ᱵᱷᱤᱰᱤᱭᱳ ᱤᱧᱟᱹᱜ ᱩᱴᱷᱟᱹ ᱠᱟᱜ ᱢᱟ᱾ ᱟᱨ ᱱᱚᱰᱮ ᱩᱱᱠᱩ ᱫᱟᱜ ᱠᱷᱩᱞᱟᱹ ᱨᱮᱜᱮ ᱢᱮᱱᱟᱜᱼᱟ, ᱩᱱᱠᱩ ᱦᱮᱡ ᱠᱟᱛᱮ ᱟᱹᱰᱤ ᱪᱚᱨᱚᱠ ᱱᱚᱰᱮ ᱫᱟᱜ ᱠᱚ ᱟᱛᱟᱝ ᱠᱟᱛᱮ ᱧᱩᱭᱮᱫᱼᱟ ᱠᱚ᱾ ᱱᱟ? ᱦᱟᱱᱮ ᱫᱩᱲᱩᱵ ᱟᱠᱟᱱᱟᱭ᱾ ᱴᱷᱟᱱᱰᱟ ᱜᱮᱭᱟ ᱫᱟᱜ? ᱵᱟᱝ᱾ ᱟᱹᱰᱤ ᱪᱚᱨᱚᱠ ᱵᱩᱡᱷᱟᱹᱣ ᱮᱱᱟ᱾ ᱱᱚᱣᱟᱴᱟᱜ ᱛᱟᱦᱮᱸ ᱞᱮᱱᱟ ᱚᱱᱟ ᱵᱩᱨᱩ ᱪᱮᱛᱟᱱ ᱨᱮ ᱢᱚᱱᱫᱤᱨ ᱴᱟ, ᱯᱟᱹᱪᱷᱞᱟᱹ ᱥᱟᱭᱤᱰ᱾ ᱱᱤᱛᱚᱜ ᱥᱮᱱ ᱦᱩᱭᱩᱜ ᱠᱟᱱᱟ ᱱᱟᱜ᱾ ᱮᱛᱚ ᱪᱚᱨᱚᱠ ᱦᱚᱭ ᱦᱤᱡᱩᱜ ᱠᱟᱱᱟ ᱥᱮ, ᱥᱟᱢᱟᱝ ᱨᱮ ᱯᱩᱨᱟᱹ ᱯᱷᱟᱸᱠᱟ, ᱧᱮᱞ ᱫᱟᱲᱮᱭᱟᱜ ᱠᱟᱱᱟ ᱯᱮ, ᱢᱟᱱᱮ ᱟᱹᱰᱤ ᱪᱚᱴ ᱨᱮ ᱢᱮᱱᱟᱜ ᱵᱚᱱᱟ ᱱᱤᱛᱚᱜ ᱫᱚ᱾ ᱦᱮᱸ, ᱦᱩᱰᱤᱧ ᱦᱩᱰᱤᱧ ᱜᱟᱹᱰᱤ ᱪᱟᱹᱞᱩᱜ ᱠᱟᱱᱟ᱾ ᱦᱳᱭ, ᱢᱟᱱᱮ ᱠᱟᱹᱴᱤᱡ ᱠᱟᱹᱴᱤᱡ ᱧᱮᱞᱚᱜ ᱠᱟᱱᱟ, ᱮᱠᱫᱚᱢ ᱠᱟᱹᱴᱤᱡ ᱠᱟᱹᱴᱤᱡ ᱧᱮᱞᱚᱜ ᱠᱟᱱᱟ᱾ ᱵᱟᱯᱨᱮ᱾ ᱦᱳᱭ, ᱦᱟᱱᱛᱮ ᱨᱮᱫᱚ ᱦᱟᱱᱟ ᱫᱚ ᱦᱟᱹᱠᱩ ᱪᱟᱥ, ᱚᱱᱮ ᱡᱮ ᱫᱟᱜ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱠᱚᱫᱚ ᱵᱟᱹᱫᱽ ᱠᱟᱱᱟ᱾ ᱟᱨ ᱱᱚᱣᱟ ᱨᱟᱥᱛᱟ ᱪᱟᱞᱟᱣ ᱠᱟᱱᱟ᱾ ᱱᱚᱣᱟ ᱫᱚ ᱦᱚᱨ, ᱦᱳᱭ᱾ ᱦᱚᱨ ᱢᱮᱱᱟᱜᱼᱟ᱾ ᱟᱨ ᱱᱚᱣᱟ ᱫᱚ ᱯᱩᱨᱟᱹ ᱵᱤᱨ, ᱯᱩᱨᱟᱹ ᱵᱤᱨ᱾ ᱱᱚᱝᱠᱟ ᱛᱮᱦᱚᱸ ᱛᱟᱲᱟᱢ ᱫᱟᱲᱮ ᱠᱟᱛᱮ ᱦᱮᱡ ᱫᱟᱲᱮᱭᱟᱜᱼᱟ ᱵᱚᱱ᱾ ᱦᱳᱭ, ᱚᱠᱚᱭ ᱮᱠᱥᱯᱤᱨᱤᱭᱮᱱᱥ ᱢᱮᱱᱟᱜᱼᱟ ᱩᱱᱤ ᱵᱤᱨ ᱛᱮ ᱦᱮᱡ ᱫᱟᱲᱮᱭᱟᱜᱼᱟ, ᱠᱤᱱᱛᱩ ᱟᱞᱮ ᱢᱟ ᱱᱚᱨᱢᱟᱞ ᱜᱮ ᱥᱤᱲᱤ ᱛᱮᱜᱮ ᱵᱟᱞᱮ ᱛᱟᱲᱟᱢ ᱠᱟᱛᱮ ᱦᱮᱡ ᱠᱟᱱᱟᱞᱮ᱾ ᱦᱮᱸ᱾ ᱮᱠᱪᱩᱭᱮᱞᱤ ᱚᱠᱟ ᱨᱮ ᱡᱮ ᱮᱠᱪᱩᱭᱮᱞᱤ ᱢᱟᱲᱟᱝ ᱫᱚ ᱞᱟᱦᱟ ᱨᱮᱫᱚ ᱥᱤᱲᱤ ᱛᱟᱦᱮᱸ ᱞᱮᱱᱟ, ᱱᱚᱣᱟ ᱡᱮ ᱨᱳᱯᱣᱮ ᱠᱤ ᱵᱚᱥ ᱡᱤᱱᱤᱥ ᱫᱚ ᱵᱟᱝ ᱛᱟᱦᱮᱸ ᱞᱮᱱᱟ᱾ ᱱᱚᱜᱼᱚᱭ ᱱᱮᱛᱟᱨ ᱫᱤᱱ ᱜᱮ ᱥᱟᱨᱵᱷᱤᱥ ᱟᱠᱟᱫ ᱠᱚ᱾ ᱫᱚᱱ ᱢᱮ᱾ Jump, jump. Adventure. ᱟᱨ ᱱᱮᱛᱟᱨ ᱫᱤᱱ ᱫᱚ ᱥᱩᱵᱤᱫᱷᱟᱭᱮᱱᱟ ᱛᱚ, ᱟᱨ ᱪᱮᱫᱟᱜ ᱵᱮᱠᱟᱨ, ᱢᱟᱱᱮ ᱛᱟᱲᱟᱢ ᱟᱞᱮ ᱯᱩᱨᱟᱹ 900 ᱥᱤᱲᱤ, ᱛᱟᱲᱟᱢ ᱦᱚᱸ ᱟᱹᱰᱤ ᱦᱮᱠᱴᱤᱠ, ᱯᱩᱨᱟᱹ ᱞᱟᱸᱜᱟ ᱩᱛᱟᱹᱨᱚᱜᱼᱟ ᱵᱚᱱ᱾ ᱚᱱᱟᱜᱮ ᱪᱚᱞᱚ ᱢᱤᱫ ᱡᱟᱭᱜᱟ ᱧᱮᱞ ᱟᱹᱜᱩ ᱞᱮᱜᱮ ᱵᱚᱱ, ᱛᱟᱨᱯᱚᱨᱮ ᱪᱚᱞᱚ᱾ ᱪᱚᱞᱚ, ᱴᱷᱤᱠ ᱜᱮᱭᱟ, ᱪᱚᱞᱚ᱾ ᱱᱚᱜᱼᱚ ᱱᱟ ᱥᱤᱲᱤ, ᱱᱚᱜᱼᱚ ᱱᱟ ᱫᱚ ᱥᱤᱲᱤ, ᱡᱮᱴᱟ ᱠᱤ 959 ᱥᱤᱲᱤ ᱢᱮᱱᱟᱜᱼᱟ᱾ ᱵᱟᱯᱨᱮ, ᱠᱟᱹᱴᱤᱡ ᱠᱷᱟᱲᱟ ᱦᱚᱸ ᱠᱷᱟᱲᱟ ᱜᱮᱭᱟ᱾ ᱦᱳᱭ, ᱟᱹᱰᱤ ᱰᱷᱟᱞᱟᱭ ᱜᱮᱭᱟ᱾ ᱥᱟᱵ ᱠᱟᱛᱮ ᱪᱟᱞᱟᱣ ᱦᱩᱭᱩᱜᱼᱟ, ᱵᱟᱝᱠᱷᱟᱱ ᱥᱟᱵ ᱠᱟᱛᱮ ᱵᱟᱝ ᱪᱟᱞᱟᱣ ᱞᱮᱠᱷᱟᱱ ᱧᱩᱨᱩ ᱵᱟᱝ᱾ ᱟᱨ ᱢᱟᱲᱟᱝ ᱫᱚ ᱪᱮᱫ, ᱟᱢ ᱯᱨᱚᱥᱟᱫ ᱞᱟᱛᱟᱨ ᱠᱷᱚᱱ ᱜᱮ ᱟᱹᱜᱩ ᱠᱟᱢ ᱥᱮ, ᱛᱚ ᱡᱩᱫᱤ ᱦᱟᱹᱬᱩ ᱦᱚᱸ ᱯᱩᱨᱟᱹ ᱜᱚᱦᱚᱲ ᱤᱭᱟᱹ ᱩᱛᱟᱹᱨ ᱢᱮᱭᱟ, ᱧᱩᱨ ᱩᱛᱟᱹᱨ ᱢᱮᱭᱟ᱾ ᱵᱟᱯᱨᱮ᱾ ᱵᱞᱚᱜᱟᱨ ᱫᱚ ᱛᱚᱢᱮ ᱦᱚᱵᱚ᱾ ᱵᱮᱥ ᱞᱮᱠᱟ ᱱᱚᱣᱟ ᱫᱟᱬᱟᱱ ᱠᱟᱛᱮ ᱧᱮᱞ ᱦᱩᱭ ᱠᱮᱜᱼᱟ ᱞᱤᱧ, ᱯᱩᱨᱟᱹ ᱪᱮᱛᱟᱱ ᱠᱷᱚᱱ ᱞᱟᱛᱟᱨ ᱪᱮᱠᱟ ᱧᱮᱞᱚᱜ ᱠᱟᱱᱟ, ᱯᱩᱨᱟᱹ ᱠᱚᱱᱟ ᱠᱚᱱᱟ ᱯᱩᱨᱟᱹ ᱫᱟᱬᱟᱱ ᱦᱩᱭ ᱠᱮᱜᱼᱟ ᱞᱤᱧ᱾ ᱱᱤᱛᱚᱜ ᱫᱚ ᱱᱚᱰᱮ ᱜᱮ ᱡᱚᱢᱟᱜ ᱠᱚ ᱧᱟᱢᱚᱜ ᱠᱟᱱᱟ᱾ ᱛᱚ ᱪᱮᱫᱟᱜ ᱞᱟᱛᱟᱨ ᱨᱮ ᱪᱟᱞᱟᱣ ᱠᱟᱛᱮ ᱦᱳᱴᱮᱞ ᱨᱮ ᱡᱚᱢᱟᱞᱤᱧ, ᱟᱹᱰᱤ ᱡᱳᱨ ᱨᱮᱸᱜᱮᱡ ᱦᱚᱸ ᱨᱮᱸᱜᱮᱡ ᱠᱟᱜ ᱞᱤᱧᱟ᱾ ᱛᱚ ᱱᱚᱰᱮ ᱜᱮ ᱧᱟᱢᱚᱜ ᱠᱟᱱᱟ, ᱞᱟᱹᱭ ᱠᱮᱜᱼᱟᱭ ᱩᱱᱤ ᱡᱮ ᱚᱠᱚᱭ ᱰᱨᱟᱭᱵᱷᱟᱨ ᱫᱟᱫᱟ ᱦᱮᱡ ᱠᱟᱱᱟ, ᱩᱱᱤᱭᱟᱜ ᱪᱤᱱᱦᱟᱹ ᱜᱮ ᱢᱮᱱᱟᱜᱼᱟ᱾ ᱛᱚ ᱩᱱᱤ ᱜᱮ ᱤᱫᱤᱭᱮᱫ ᱞᱤᱧᱟ ᱦᱟᱱᱛᱮ ᱱᱟᱱᱛᱮ, ᱦᱟᱱᱛᱮ ᱱᱟᱱᱛᱮ᱾ ᱛᱚ ᱟᱹᱞᱤᱧ ᱢᱟ ᱛᱟᱦᱚᱞᱮ ᱠᱷᱟᱱ ᱱᱤᱛ ᱪᱮᱫ ᱧᱮᱞ ᱠᱮᱜᱼᱟ ᱞᱤᱧ, ᱦᱮᱡ ᱠᱚᱜᱼᱟ ᱞᱤᱧ, ᱧᱮᱞ ᱠᱮᱜᱼᱟ ᱞᱤᱧ, ᱚᱱᱟ ᱵᱟᱥ ᱛᱮᱜᱮ ᱦᱚᱭᱛᱳ ᱨᱩᱣᱟᱹᱲ ᱠᱚᱣᱟ ᱞᱤᱧ ᱱᱤᱛ ᱱᱟ᱾ ᱩᱱᱠᱤᱱ ᱢᱮᱱᱟᱜ ᱠᱤᱱᱟ ᱵᱚᱞᱮ, ᱛᱚ ᱠᱤᱱᱛᱩ ᱠᱳᱢᱯᱟᱱᱤ ᱦᱚᱸ ᱧᱟᱢᱚᱜ ᱠᱟᱱᱟ ᱟᱨ ᱵᱮᱥ ᱦᱚᱸ ᱵᱩᱡᱷᱟᱹᱜ ᱠᱟᱱᱟ᱾ ᱛᱚ ᱩᱱᱠᱤᱱ ᱚᱠᱟ ᱥᱮᱫ ᱤᱫᱤᱭᱮᱫ ᱞᱤᱧᱟ, ᱚᱱᱛᱮ ᱨᱮ ᱪᱟᱞᱟᱜ ᱟᱹᱞᱤᱧ, ᱛᱟᱨᱯᱚᱨ ᱡᱚᱢ ᱵᱟᱲᱟ ᱦᱩᱭᱩᱜᱼᱟ ᱠᱟᱹᱴᱤᱡ, ᱛᱟᱨᱯᱚᱨ ᱞᱟᱛᱟᱨ ᱪᱟᱞᱟᱜ ᱟᱹᱞᱤᱧ ᱱᱟ᱾ ᱛᱚ ᱪᱚᱞᱚ ᱡᱚᱢ ᱴᱟᱭᱤᱢ ᱨᱮ ᱫᱮᱠᱷᱟᱭ ᱯᱮ ᱱᱟ ᱪᱮᱫ ᱪᱮᱫ ᱡᱚᱢᱟᱜ ᱠᱚ ᱦᱩᱭᱩᱜ ᱠᱟᱱᱟ᱾ ᱱᱚᱰᱮ ᱥᱟᱫᱟ ᱜᱮ ᱛᱟᱦᱮᱱᱟ, ᱱᱚᱣᱟ ᱢᱟ ᱵᱟᱲᱟᱭ ᱠᱟᱛᱷᱟ, ᱱᱚᱰᱮ ᱥᱟᱫᱟ ᱜᱮ ᱛᱟᱦᱮᱱᱟ᱾ ᱧᱮᱞ ᱫᱟᱲᱮᱭᱟᱜ ᱠᱟᱱᱟ ᱯᱮ, ᱮᱠᱪᱩᱭᱮᱞᱤ ᱯᱨᱚᱥᱟᱫ ᱞᱟᱹᱭ ᱜᱮᱭᱟ ᱠᱚ, ᱩᱲᱤᱭᱟ ᱛᱮᱫᱚ ᱯᱨᱚᱥᱟᱫ ᱞᱟᱹᱭ ᱜᱮᱭᱟ ᱠᱚ᱾ ᱱᱚᱰᱮ ᱧᱟᱢᱚᱜ ᱜᱮᱭᱟ᱾ ᱛᱚ ᱤᱧ ᱵᱷᱟᱵᱤ ᱠᱤᱧ ᱵᱟᱦᱨᱮ ᱦᱳᱴᱮᱞ ᱨᱮ ᱟᱨ ᱪᱮᱫ ᱡᱚᱢᱟ ᱵᱚᱞᱮ, ᱛᱚ ᱥᱟᱶᱛᱮ ᱵᱟᱨ ᱦᱚᱲ ᱟᱹᱜᱩ ᱠᱟᱱᱟᱞᱮ, ᱚᱱᱟᱜᱮ ᱡᱚᱢᱮᱜᱼᱟ ᱞᱮ ᱛᱮᱦᱮᱧ ᱫᱚ᱾ ᱪᱚᱞᱚ ᱱᱚᱰᱮ ᱜᱮ ᱟᱞᱜᱟ ᱜᱮ ᱮᱠᱥᱯᱤᱨᱤᱭᱮᱱᱥ, ᱡᱮ ᱥᱚᱫᱟ ᱵᱮᱲᱟ ᱢᱟ ᱦᱳᱴᱮᱞ ᱨᱮᱜᱮ ᱡᱚᱢᱮᱫ ᱜᱮᱭᱟ ᱵᱚᱱ᱾ ᱟᱨ ᱱᱚᱛᱮ ᱨᱮ ᱦᱟᱹᱬᱩ ᱢᱮᱱᱟᱜ ᱠᱚᱣᱟ ᱥᱮ, ᱚᱱᱟ ᱜᱮ ᱵᱚᱛᱚᱨᱚᱜ ᱠᱟᱱᱟ᱾ ᱚᱸᱰᱮ ᱧᱮᱞ ᱫᱟᱲᱮᱭᱟᱜ ᱠᱟᱱᱟ ᱯᱮ, ᱦᱟᱹᱬᱩ ᱠᱚ ᱯᱩᱨᱟᱹ ᱫᱩᱲᱩᱵ ᱟᱠᱟᱱᱟ ᱠᱚ᱾ ᱦᱳᱭ, ᱦᱳᱭ᱾ ᱢᱟ, ᱡᱚᱢ ᱢᱮ᱾ ᱡᱚᱢ ᱛᱟᱞᱟᱝ᱾ ᱠᱷᱟᱣ ᱵᱷᱟᱭ, ᱠᱷᱟᱣ᱾ ᱢᱟ ᱛᱚᱵᱮ, ᱟᱞᱮ ᱠᱟᱹᱴᱤᱡ ᱪᱩᱞᱩᱝ ᱡᱚᱢ ᱞᱮᱜᱮ ᱞᱮ᱾ ᱥᱟᱫᱟ? ᱦᱳᱭ, ᱥᱟᱫᱟ ᱜᱮ᱾ ᱪᱚᱨᱚᱠ᱾ ᱫᱟᱠᱟ ᱠᱚ ᱡᱚᱢ ᱦᱩᱭ ᱠᱮᱜᱼᱟ ᱞᱮ᱾ ᱥᱟᱶᱛᱮ ᱞᱟᱥᱴ ᱨᱮ, ᱢᱩᱪᱟᱹᱫ ᱨᱮ ᱠᱟᱹᱴᱤᱡ ᱪᱩᱞᱩᱝ ᱯᱟᱭᱮᱥ ᱮᱢᱚᱜ ᱜᱮᱭᱟ ᱠᱚ᱾ ᱯᱟᱭᱮᱥ ᱢᱟᱱᱮ ᱠᱷᱤᱨᱤ ᱦᱚᱸ ᱞᱟᱹᱭ ᱫᱟᱲᱮᱭᱟᱜᱼᱟ ᱯᱮ᱾ ᱠᱚᱞᱠᱟᱛᱟ ᱥᱮᱱ ᱨᱮᱫᱚ ᱢᱤᱥᱴᱤ ᱮᱢᱚᱜ ᱜᱮᱭᱟ ᱠᱚ, ᱟᱞᱮ ᱥᱮᱱ ᱨᱮᱫᱚ ᱠᱷᱤᱨᱤ, ᱯᱟᱭᱮᱥ᱾ ᱡᱚᱢ ᱦᱩᱭ ᱞᱮᱜᱮ ᱞᱮ, ᱛᱟᱨᱯᱚᱨ ᱨᱚᱯᱚᱲ ᱠᱟᱱᱟ ᱞᱮ᱾ ᱟᱨ ᱡᱚᱢ ᱵᱟᱲᱟ ᱠᱚ ᱠᱚᱢᱯᱞᱤᱴ ᱦᱩᱭᱮᱱ ᱛᱟᱞᱮᱭᱟ, ᱟᱨ ᱱᱤᱛᱚᱜ ᱫᱚ ᱨᱩᱣᱟᱹᱲ ᱯᱟᱞᱟ᱾ ᱟᱨ ᱱᱚᱜᱼᱚᱭ ᱚᱠᱟ ᱠᱷᱚᱱ ᱦᱮᱡ ᱞᱮᱱ ᱛᱟᱞᱮ ᱚᱸᱰᱮ ᱜᱮ ᱪᱟᱞᱟᱣ ᱦᱩᱭᱩᱜᱼᱟ᱾ ଏଇପଟେ ବସ, ଏଇପଟେ ବସ। ଏପଟୁ ଆମକୁ ନଜାରାଟା ମିଳିବ ତ? ᱮᱱᱟᱝ ᱢᱟ, ᱵᱟᱯᱨᱮ, ᱫᱮᱡᱚᱜ ᱥᱚᱢᱚᱭ ᱫᱚ ᱩᱱᱟᱹᱜ ᱴᱟ ᱵᱟᱝ ᱵᱚᱛᱚᱨᱚᱜ ᱠᱟᱱ ᱛᱟᱦᱮᱱᱤᱧ, ᱱᱤᱛᱚᱜ ᱟᱬᱜᱚ ᱥᱚᱢᱚᱭ ᱫᱚ ᱡᱟᱹᱥᱛᱤ ᱵᱩᱡᱷᱟᱹᱜ ᱠᱟᱱᱟ᱾ ᱞᱟᱛᱟᱨ ᱥᱮᱫ ᱱᱚᱝᱠᱟ ᱜᱚᱰ ᱨᱮ ᱪᱟᱞᱟᱜ ᱠᱟᱱᱟ᱾ ᱤᱧ ᱞᱟᱹᱭᱮᱫ ᱛᱟᱦᱮᱱᱤᱧ᱾ ᱠᱮᱢᱮᱨᱟ ᱦᱟᱱᱛᱮ ᱢᱮ, ᱟᱜᱮ ᱛᱩᱞ ᱢᱮ, ᱟᱜᱮ ᱛᱩᱞ ᱢᱮ᱾ ᱦᱟᱱᱮ᱾ ᱯᱩᱨᱟᱹ ᱵᱚᱨᱚ ᱨᱮᱜᱮ ᱢᱮᱱᱟᱜ ᱞᱮᱭᱟ᱾ ᱞᱟᱛᱟᱨ ᱥᱮᱱ ᱵᱟᱹᱭ ᱵᱟᱹᱭ ᱛᱮ ᱪᱟᱞᱟᱜ ᱠᱟᱱᱟ, ᱵᱟᱹᱭ ᱵᱟᱹᱭ ᱛᱮ᱾ ᱦᱮᱞᱳ᱾ ᱧᱮᱞ ᱠᱮᱜᱼᱟ ᱯᱮ ᱪᱮᱫᱠᱟᱛᱮ ᱪᱟᱞᱟᱣ ᱞᱮᱱᱟᱞᱮ ᱵᱩᱨᱩ, ᱟᱨ ᱚᱸᱰᱮ ᱟᱭᱳ ᱴᱷᱮᱱ ᱫᱮᱠᱷᱟ ᱵᱟᱲᱟ ᱠᱟᱛᱮ, ᱵᱮᱥ ᱞᱮᱠᱟ ᱢᱚᱱᱮ ᱥᱟᱱᱛᱤ ᱠᱟᱛᱮ, ᱡᱚᱢ ᱵᱟᱲᱟ ᱠᱟᱛᱮ, ᱱᱤᱛᱚᱜ ᱨᱩᱣᱟᱹᱲ ᱠᱟᱱᱟᱞᱮ᱾ ᱱᱤᱛᱚᱜ ᱫᱚ ᱢᱤᱫᱴᱤᱡ ᱜᱟᱛᱮ ᱚᱲᱟᱜ ᱥᱮᱱᱚᱜ ᱞᱟᱹᱜᱤᱫ ᱞᱮ᱾ ᱮᱠᱪᱩᱭᱮᱞᱤ ᱚᱸᱰᱮ ᱠᱟᱹᱴᱤᱡ ᱪᱩᱞᱩᱝ ᱱᱚᱱᱛᱮ ᱨᱮᱜᱮ ᱥᱩᱨ ᱨᱮᱜᱮ ᱢᱮᱱᱟᱜᱼᱟ, ᱛᱚ ᱵᱷᱟᱹᱵᱤ ᱠᱟᱜ ᱞᱮ ᱠᱟᱹᱴᱤᱡ ᱪᱩᱞᱩᱝ ᱩᱱᱤ ᱛᱟᱨᱟ ᱟᱠᱚ ᱚᱲᱟᱜ ᱴᱷᱮᱱ ᱪᱟᱞᱟᱣ ᱵᱟᱲᱟ ᱠᱟᱛᱮ, ᱫᱟᱬᱟ ᱵᱟᱲᱟ ᱠᱟᱛᱮ, ᱟᱫᱚ ᱥᱤᱫᱷᱟᱹ ᱱᱤᱛᱚᱜ ᱫᱚ ᱦᱳᱴᱮᱞ ᱛᱮᱜᱮ ᱥᱮᱱᱚᱜ ᱟᱞᱤᱧ᱾ ᱩᱱᱤ ᱦᱳᱴᱮᱞ ᱨᱮ ᱱᱮᱠᱥᱴ ᱵᱷᱤᱰᱤᱭᱳ ᱨᱮ ᱱᱟᱦᱟᱜ ᱱᱚᱣᱟ ᱧᱮᱞ ᱫᱟᱲᱮᱭᱟᱜᱼᱟ ᱯᱮ, ᱟᱹᱞᱤᱧᱟᱜ ᱚᱱᱟ ᱨᱤᱥᱮᱯᱥᱚᱱ ᱵᱷᱤᱰᱤᱭᱳ᱾ ᱟᱨ ᱛᱚ ᱥᱟᱶᱛᱮ ᱛᱟᱦᱮᱱ ᱛᱟᱵᱚᱱ ᱯᱮ᱾ ᱱᱚᱣᱟ ᱵᱷᱤᱰᱤᱭᱳ ᱫᱚ ᱢᱟᱱᱮ ᱥᱮᱢ ᱰᱮ ᱨᱮᱱᱟᱜ ᱜᱮ, ᱠᱤᱱᱛᱩ ᱟᱹᱰᱤ ᱢᱟᱲᱟᱝ ᱞᱟᱦᱟ ᱵᱷᱤᱰᱤᱭᱳ ᱦᱚᱸ ᱟᱹᱰᱤ ᱥᱮᱬᱟ ᱛᱟᱦᱮᱸ ᱞᱮᱱᱟ ᱞᱮᱠᱟ, ᱦᱟᱱᱛᱮ ᱨᱮᱜᱮ ᱚᱱᱟ ᱜᱳᱯᱟᱞᱯᱩᱨ ᱨᱮᱜᱮ ᱵᱚᱱᱫ ᱞᱮᱜᱼᱟ ᱞᱤᱧ᱾ ᱱᱚᱣᱟ ᱦᱚᱸ ᱟᱹᱰᱤ ᱥᱮᱬᱟᱭᱮᱱᱟ ᱠᱷᱟᱹᱛᱤᱨ ᱛᱮᱜᱮ ᱱᱚᱰᱮ ᱜᱮ ᱫᱚᱦᱚᱭᱮᱜᱼᱟ ᱞᱤᱧ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱥᱟᱶᱛᱮ ᱛᱟᱦᱮᱱ ᱛᱟᱵᱚᱱ ᱯᱮ, ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱯᱮ᱾ ᱢᱟ ᱛᱚᱵᱮ, ᱴᱟᱴᱟ᱾ ᱱᱮᱠᱥᱴ ᱵᱷᱤᱰᱤᱭᱳ ᱨᱮ᱾ ᱮᱠᱫᱚᱢ, ᱮᱠᱫᱚᱢ᱾ ᱵᱮᱥ ᱞᱮᱠᱟ ᱢᱮᱠᱟᱯ ᱠᱟᱛᱮ ᱦᱤᱡᱩᱜ ᱤᱧ ᱦᱟᱸᱜ᱾ ᱴᱟᱴᱟ᱾ ᱪᱟᱵᱟ ᱱᱤᱛ ᱢᱟ ᱯᱩᱨᱟᱹ ᱵᱟᱞᱵᱟᱞᱟ ᱪᱟᱵᱟ ᱟᱠᱟᱱᱟᱞᱤᱧ᱾ ᱦᱮᱸ᱾ ᱩᱫᱽᱜᱟᱹᱨ ᱨᱮ ᱫᱟᱬᱟᱱ ᱠᱟᱱ ᱛᱟᱦᱮᱱᱟᱞᱤᱧ ᱥᱮ᱾ ᱯᱩᱨᱟᱹ ᱦᱮᱸᱫᱮ ᱪᱟᱵᱟ ᱟᱠᱟᱱᱟᱹᱧ ᱟᱨ ᱤᱧ ᱫᱚ ᱡᱮᱢᱛᱤ ᱠᱚ ᱥᱮᱢᱛᱤ, ᱤᱧ ᱫᱚ ᱥᱮ ᱴᱟᱠᱞᱟ ᱵᱚᱦᱚᱜ ᱛᱚ ᱴᱟᱠᱞᱟ ᱵᱚᱦᱚᱜ ᱱᱟ ᱛᱟᱦᱮᱱ᱾ ᱟᱨ ᱱᱤᱛᱚᱜ ᱢᱟ ᱯᱩᱨᱟᱹ ᱪᱮᱠᱟ ᱦᱮᱸᱫᱮ ᱪᱟᱵᱟ ᱟᱠᱟᱱᱟᱹᱧ ᱟᱨ ᱱᱮᱠᱥᱴ ᱟᱵᱟᱨ ᱵᱟᱯᱞᱟ ᱚᱲᱟᱜ ᱥᱮᱱᱚᱜ ᱟᱹᱧ᱾ ᱪᱮᱫ ᱚᱵᱚᱥᱛᱟ ᱯᱩᱨᱟᱹ᱾ ᱮᱠᱫᱚᱢ, ᱮᱠᱫᱚᱢ᱾ ᱴᱟᱴᱟ᱾